ᱚᱱᱟᱛᱮ ᱥᱟᱹᱨᱤᱭᱟᱜ ᱠᱟᱹᱢᱤ ᱨᱮᱭᱟᱜ ᱡᱟᱦᱟᱱᱟᱜ ᱧᱩᱛᱩᱢ ᱨᱮᱜᱮ ᱤᱧ ᱥᱩᱱᱟᱹᱨᱟᱢ ᱥᱚᱨᱮᱱ ᱟᱫᱚᱧ ᱥᱟᱹᱨᱤ ᱜᱮᱭᱟ ᱪᱤᱧ ᱮᱲᱮ ᱜᱮᱭᱟᱹᱧ, ᱚᱱᱟ ᱫᱚ ᱤᱧᱟᱹᱜ ᱠᱟᱹᱢᱤ ᱠᱟᱱᱟ, ᱚᱱᱟ ᱫᱚ ᱤᱧᱟᱹᱜ ᱠᱮᱨᱮᱠᱴᱟᱨ ᱠᱟᱱᱟ, ᱚᱱᱟ ᱫᱚ ᱤᱧᱟᱹᱜ ᱱᱮᱪᱟᱨ ᱠᱟᱱᱟ᱾ ᱞᱮᱠᱤᱱ ᱥᱟᱣᱟᱞ ᱫᱚ ᱱᱚᱣᱟ ᱠᱟᱱᱟ, ᱟᱵᱚᱣᱟᱜ ᱱᱟᱜᱟᱢ, ᱟᱵᱚᱣᱟᱜ ᱤᱛᱤᱦᱟᱥ ᱟᱢ ᱡᱩᱫᱤᱢ ᱧᱮᱞ ᱠᱷᱟᱱ, ᱥᱟᱹᱨᱤᱜᱮ ᱟᱹᱫᱤᱵᱟᱹᱥᱤ ᱥᱮ ᱥᱟᱱᱛᱟᱞ ᱠᱚᱫᱚ ᱯᱨᱟᱠᱨᱤᱛᱤᱠ ᱯᱩᱡᱟᱹ ᱦᱚᱲ ᱠᱟᱱᱟ ᱵᱚ᱾ ᱥᱟᱱᱟᱢᱟᱜ ᱯᱨᱟᱠᱨᱤᱛᱤᱠ ᱞᱮᱠᱟ ᱟᱡᱛᱮ ᱵᱮᱱᱟᱣᱟ᱾ ᱪᱟᱸᱫᱚ ᱵᱚᱸᱜᱟ ᱡᱟᱦᱟᱸᱭ ᱥᱨᱤᱥᱴᱤ ᱟᱠᱟᱫᱼᱟ, ᱡᱮᱢᱚᱱ ᱫᱷᱟᱹᱨᱛᱤ ᱟᱭᱳᱣᱟᱜ ᱠᱚᱞᱮ ᱨᱮᱜᱮ ᱟᱵᱚ ᱫᱚᱵᱚ ᱵᱚᱸᱜᱟᱭᱟ᱾ ᱫᱷᱟᱹᱨᱛᱤ ᱟᱭᱳᱣᱟᱜ ᱠᱚᱞᱮ ᱜᱮ ᱡᱟᱦᱮᱨ ᱜᱟᱲ, ᱡᱟᱦᱟᱸ ᱪᱟᱸᱫᱚ ᱜᱮ ᱥᱤᱨᱡᱚᱱ ᱟᱠᱟᱫᱼᱟ, ᱫᱟᱨᱮ ᱵᱩᱨᱩ, ᱚᱛ ᱦᱟᱥᱟ, ᱵᱚᱸᱜᱟ ᱵᱩᱨᱩ, ᱫᱷᱤᱨᱤ ᱫᱟᱨᱮ, ᱱᱩᱠᱩ ᱜᱮ ᱟᱵᱚ ᱵᱚ ᱥᱮᱵᱟ ᱫᱮᱣᱟᱭᱮᱫ ᱠᱚᱣᱟ᱾ ᱢᱮᱱᱠᱷᱟᱱ ᱵᱚᱭᱦᱟ ᱠᱚ, ᱱᱤᱛᱚᱝᱟᱜ ᱡᱩᱜᱽ ᱨᱮ ᱱᱚᱜᱼᱚᱭ ᱡᱮ ᱫᱤᱥᱚᱢ ᱨᱮ, ᱵᱷᱟᱨᱚᱛ ᱫᱤᱥᱚᱢ ᱨᱮ ᱫᱷᱚᱨᱚᱢ ᱨᱮᱭᱟᱜ ᱢᱤᱫᱴᱟᱝ ᱠᱚᱢᱯᱤᱴᱤᱥᱚᱱ ᱦᱩᱭᱩᱜ ᱠᱟᱱᱟ᱾ ᱱᱤᱛᱚᱝᱟᱜ ᱥᱚᱢᱚᱭ ᱨᱮ ᱫᱷᱚᱨᱚᱢ ᱨᱮᱭᱟᱜ ᱠᱚᱱᱥᱮᱯᱴ ᱪᱮ ᱢᱟᱱᱮ ᱫᱚ ᱵᱟᱝ ᱠᱟᱱᱟ ᱨᱩᱢ ᱰᱟᱠᱟᱣ, ᱵᱟᱝ ᱠᱟᱱᱟ ᱥᱤᱸᱫᱩᱨ ᱛᱤᱱᱟᱹᱜ ᱮᱢ ᱵᱚᱸᱜᱟᱭᱟ, ᱥᱤᱢ ᱛᱤᱱᱟᱹᱜ ᱮᱢ ᱵᱚᱸᱜᱟ ᱠᱚᱣᱟ, ᱚᱱᱟ ᱫᱚ ᱚᱠᱚᱭ ᱚᱠᱟ ᱞᱮᱠᱟᱭ ᱵᱚᱸᱜᱟᱭᱮᱜᱼᱟ, ᱚᱱᱟ ᱫᱚᱭ ᱵᱚᱸᱜᱟ ᱟᱹᱜᱩᱭᱮᱜᱼᱟ, ᱚᱱᱟ ᱨᱮᱭᱟᱜ ᱠᱳᱭ ᱤᱭᱟᱹ ᱵᱟᱹᱱᱩᱜᱼᱟ, ᱥᱤᱢᱟᱹ ᱵᱟᱹᱱᱩᱜᱼᱟ᱾ ᱢᱮᱱᱠᱷᱟᱱ ᱵᱚᱭᱦᱟ ᱠᱚ, ᱱᱤᱛᱚᱝᱟᱜ ᱟᱹᱞᱤᱧᱟᱜ ᱩᱭᱦᱟᱹᱨ ᱞᱮᱠᱟᱛᱮ, ᱵᱷᱟᱨᱚᱛ ᱡᱟᱠᱟᱛ ᱥᱟᱨᱱᱟ ᱫᱷᱚᱨᱚᱢ ᱢᱟᱰᱣᱟ ᱩᱭᱦᱟᱹᱨ ᱞᱮᱠᱟᱛᱮ, ᱫᱷᱚᱨᱚᱢ ᱨᱮᱭᱟᱜ ᱠᱚᱱᱥᱮᱯᱴ ᱫᱚ ᱱᱟᱥᱮᱱᱟᱜ ᱵᱚᱫᱚᱞ ᱧᱚᱜ ᱟᱠᱟᱱᱟ᱾ ᱪᱮᱫᱟᱜ ᱵᱟᱝᱢᱟ ᱱᱚᱜᱼᱚᱭ ᱡᱮ ᱤᱭᱩᱱᱤᱵᱷᱟᱨᱥᱤᱴᱤ ᱨᱮᱱ ᱠᱚᱲᱟ ᱟᱨ ᱠᱩᱲᱤ ᱜᱤᱫᱽᱨᱟᱹ ᱠᱚ ᱫᱷᱚᱨᱚᱢ ᱨᱮᱭᱟᱜ ᱪᱮᱫ ᱞᱮ ᱵᱟᱛᱟᱣᱟ, ᱪᱮᱫ ᱞᱮ ᱢᱟᱱᱟᱣᱟ, ᱱᱤᱛᱚᱜ ᱫᱷᱟᱹᱨᱤᱡ ᱱᱩᱠᱩᱣᱟᱜ ᱵᱟᱰᱟᱭ ᱵᱟᱹᱱᱩᱜᱼᱟ᱾ ᱟᱥᱟᱢ ᱨᱮᱱᱟᱜ ᱢᱟ ᱵᱟᱰᱟᱭ ᱜᱮ ᱵᱟᱹᱱᱩᱜᱼᱟ᱾ ᱟᱵᱚᱨᱮᱱ ᱠᱷᱟᱥᱠᱟᱨ ᱵᱟᱝᱜᱟᱞ ᱨᱮᱱ ᱪᱮ ᱡᱷᱟᱲᱠᱷᱚᱸᱰ ᱨᱮᱱ ᱢᱚᱬᱮ ᱜᱚᱴᱮᱡ ᱨᱟᱡᱽ ᱨᱮᱱ ᱪᱮ ᱵᱷᱟᱨᱚᱛ ᱨᱮᱱ ᱥᱟᱱᱛᱟᱲ ᱥᱚᱢᱟᱡᱽ ᱨᱮᱭᱟᱜ ᱚᱵᱚᱥᱛᱷᱟ ᱡᱮ ᱟᱵᱚ ᱱᱤᱛᱚᱜ ᱦᱚᱸ ᱪᱮᱫ ᱵᱚᱱ ᱞᱟᱹᱭ ᱟᱠᱚᱣᱟ? ᱟᱫᱚ ᱜᱤᱫᱽᱨᱟᱹᱭ ᱡᱚᱱᱚᱢ ᱞᱮᱱᱠᱷᱟᱱ ᱮᱸᱜᱟᱛ ᱫᱚ ᱢᱟᱲᱟᱝ ᱠᱷᱚᱱ ᱜᱮ ᱩᱭᱦᱟᱹᱨᱟ, ᱠᱟᱨᱚᱱ ᱟᱡᱟᱜ ᱞᱟᱡ ᱨᱮ ᱚᱱᱮ ᱡᱮ 9 ᱢᱟᱹᱦᱱᱟᱹ ᱢᱮᱱᱟᱭᱟ ᱩᱱᱤ ᱜᱤᱫᱟᱹᱨ, ᱩᱱ ᱠᱷᱚᱱ ᱜᱮ ᱩᱭᱦᱟᱹᱨᱮᱭᱟᱭ ᱩᱱᱤ ᱜᱤᱫᱟᱹᱨ ᱫᱚ ᱪᱮᱫ ᱤᱧ ᱧᱩᱛᱩᱢᱟᱭᱟ᱾ ᱱᱚᱣᱟ ᱫᱷᱟᱹᱨᱛᱤ ᱨᱮ ᱡᱚᱱᱚᱢ ᱫᱚᱵᱚ ᱧᱟᱢ ᱟᱠᱟᱫᱼᱟ ᱠᱩᱲᱤ ᱦᱚᱯᱚᱱ ᱫᱤᱭᱟᱹᱛᱮ᱾ ᱡᱩᱫᱤ ᱦᱩᱱᱟᱹᱝ ᱠᱩᱲᱤ ᱵᱟᱭ ᱡᱚᱱᱚᱢ ᱠᱮᱵᱚᱱᱟ, ᱮᱱᱠᱷᱟᱱ ᱠᱚᱲᱟ ᱱᱚᱣᱟ ᱫᱩᱱᱤᱭᱟᱹ ᱨᱮ ᱵᱟᱵᱚ ᱛᱟᱦᱮᱸ ᱠᱚᱜᱼᱟ᱾ ᱩᱱᱠᱤᱱ ᱯᱤᱞᱪᱩ ᱛᱟᱹᱠᱤᱱ ᱡᱟᱦᱟᱸᱭᱟᱜ ᱵᱚ ᱢᱮᱱᱮᱜᱼᱟ, ᱟᱫᱚ ᱩᱱ ᱡᱚᱦᱚᱜ ᱜᱮ ᱱᱚᱣᱟ ᱫᱷᱚᱨᱚᱢ ᱨᱮᱭᱟᱜ ᱤᱛᱟᱹ ᱫᱚᱠᱤᱱ ᱨᱚᱦᱚᱭ ᱦᱚᱴᱚ ᱟᱠᱟᱫ᱾ ᱚᱱᱟᱛᱮ ᱱᱩᱭ ᱟᱥᱟᱢ ᱨᱤᱱᱤᱡ ᱠᱚᱲᱟ ᱫᱚ ᱞᱟᱹᱭᱮᱫ ᱛᱟᱦᱮᱱᱮ ᱱᱟᱜᱟᱢ ᱨᱮᱭᱟᱜ ᱠᱟᱛᱷᱟ, ᱡᱮᱦᱮᱛᱩ ᱵᱟᱵᱚ ᱧᱮᱞ ᱟᱠᱟᱫ, ᱚᱠᱚᱭᱮ ᱚᱞ ᱞᱮᱜᱼᱟ ᱚᱱᱟ ᱥᱚᱢᱚᱭ ᱨᱮ? ᱟᱵᱚ ᱢᱟ ᱚᱞᱚᱜ ᱜᱮ ᱵᱟᱵᱚ ᱵᱟᱲᱟᱭ ᱛᱟᱦᱮᱸᱫ᱾ ᱟᱵᱚ ᱢᱟ ᱱᱚᱜᱼᱚᱭ ᱯᱚᱱᱰᱤᱛ ᱨᱚᱜᱷᱩᱱᱟᱛᱷ ᱢᱩᱨᱢᱩᱭ ᱡᱟᱱᱟᱢ ᱮᱱᱟ, ᱚᱞᱮ ᱮᱢᱟᱫ ᱵᱚᱱᱟ, ᱛᱚᱵᱮ ᱛᱚᱢ ᱚᱞᱟ, ᱟᱢᱟᱜ ᱚᱞ ᱜᱮ ᱵᱟᱹᱱᱩᱜᱼᱟ, ᱪᱮᱫ ᱞᱮᱠᱟᱨᱮᱢ ᱚᱞᱟ? ᱟᱫᱚ ᱱᱟᱜᱟᱢ ᱨᱮᱭᱟᱜ ᱠᱟᱛᱷᱟ ᱫᱚ ᱱᱚᱣᱟ ᱠᱟᱱᱟ, ᱡᱮ ᱯᱨᱟᱠᱨᱤᱛᱤᱠ ᱜᱮ ᱵᱚᱸᱜᱟ ᱵᱩᱨᱩ ᱠᱚ, ᱵᱚᱸᱜᱟ ᱨᱮᱭᱟᱜ ᱥᱟᱯᱟᱵ ᱦᱚᱸ ᱯᱨᱟᱠᱨᱤᱛᱤᱠ᱾ ᱟᱨ ᱚᱱᱟᱛᱮ ᱡᱟᱣᱜᱮ ᱵᱟᱦᱟ ᱵᱚ ᱵᱚᱸᱜᱟᱜ ᱠᱷᱟᱱ ᱟᱵᱚ ᱫᱚ ᱱᱟᱣᱟ ᱜᱮᱞᱮ, ᱱᱟᱣᱟ ᱵᱟᱦᱟ, ᱱᱟᱣᱟ ᱦᱟᱴᱟᱜ, ᱡᱚᱛᱚᱣᱟᱜ ᱜᱮᱛᱚ ᱱᱟᱣᱟ ᱱᱟᱣᱟ᱾ ᱢᱟᱱᱟᱣ ᱱᱤᱨᱢᱤᱛ ᱫᱚ ᱚᱱᱟ ᱨᱮᱫᱚ ᱵᱟᱹᱱᱩᱜᱼᱟ, ᱠᱷᱟᱹᱞᱤ ᱦᱟᱴᱟᱜ ᱞᱮᱠᱤᱱ ᱱᱟᱣᱟᱱᱟᱜ, ᱫᱟᱹᱣᱲᱟᱹ ᱞᱮᱠᱤᱱ ᱱᱟᱣᱟᱱᱟᱜ, ᱡᱚᱱᱚᱜ ᱞᱮᱠᱤᱱ ᱱᱟᱣᱟᱱᱟᱜ᱾ ᱞᱮᱠᱤᱱ ᱚᱱᱮ ᱡᱮ ᱥᱟᱠᱟᱢ ᱨᱮᱵᱚ ᱵᱚᱸᱜᱟᱭᱟ, ᱫᱷᱟᱹᱨᱛᱤ ᱟᱭᱳᱣᱟᱜ ᱠᱚᱞᱮ ᱨᱮᱵᱚ ᱵᱚᱸᱜᱟᱭᱟ, ᱱᱚᱣᱟ ᱫᱚ ᱛᱤᱱᱟᱹᱜ ᱜᱚᱨᱚᱵᱽ ᱨᱮᱭᱟᱜ ᱠᱟᱛᱷᱟ᱾ ᱟᱫᱚ ᱤᱧᱟᱹᱜ ᱚᱱᱛᱚᱨ ᱢᱚᱱᱮ ᱨᱮᱫᱚ ᱱᱚᱣᱟ ᱜᱮ ᱥᱟᱨᱥᱟᱜ ᱠᱟᱱᱟ, ᱟᱯᱮ ᱥᱟᱱᱟᱢ ᱦᱚᱲ ᱯᱮ ᱵᱟᱲᱟᱭᱟ, ᱡᱩᱫᱤ ᱧᱩᱛᱩᱢ ᱵᱟᱢ ᱪᱷᱟᱹᱴᱭᱟᱹᱨ ᱫᱟᱲᱮᱭᱟᱜᱼᱟ, ᱮᱱᱠᱷᱟᱱ ᱱᱤᱛᱚᱝᱟᱜ ᱥᱚᱢᱚᱭ ᱨᱮᱫᱚ ᱟᱢᱤᱡ ᱜᱤᱫᱽᱨᱟᱹ ᱥᱠᱩᱞ ᱵᱟᱢ ᱵᱷᱮᱡᱟ ᱫᱟᱲᱮᱭᱟᱭᱟ᱾ ᱟᱫᱷᱟᱨ ᱠᱟᱨᱰ ᱵᱟᱭ ᱵᱮᱱᱟᱣᱟ, ᱥᱠᱩᱞ ᱨᱮ ᱮᱰᱢᱤᱥᱚᱱ ᱵᱟᱭ ᱧᱟᱢᱟ, ᱥᱩᱭ ᱴᱤᱠᱟᱹ ᱦᱚᱸ ᱵᱟᱭ ᱧᱟᱢᱟ, ᱨᱟᱱ ᱢᱩᱨᱜᱟᱹᱱ ᱦᱚᱸ ᱵᱟᱭ ᱧᱟᱢᱟ᱾ ᱮᱱᱠᱷᱟᱱ ᱟᱢ ᱪᱮᱫ ᱪᱤᱠᱟ ᱥᱟᱱᱟᱭᱮᱫ ᱢᱮᱭᱟ? ᱢᱟᱱᱮ ᱱᱤᱛᱚᱜ ᱦᱚᱸ ᱟᱢ ᱱᱚᱣᱟ ᱚᱵᱚᱥᱛᱷᱟ ᱨᱮ ᱢᱮᱱᱟᱢᱟ, ᱥᱟᱨᱱᱟ ᱫᱷᱚᱨᱚᱢ ᱪᱮ ᱥᱟᱹᱨᱤ ᱫᱷᱚᱨᱚᱢ? ᱵᱚᱭᱦᱟ ᱠᱚ, ᱥᱟᱹᱨᱤ ᱫᱚ ᱠᱟᱹᱢᱤ ᱠᱟᱱᱟ ᱟᱨ ᱮᱲᱮ ᱦᱚᱸ ᱠᱟᱹᱢᱤ ᱠᱟᱱᱟ᱾ ᱱᱚᱣᱟ ᱵᱟᱨᱭᱟ ᱡᱤᱱᱤᱥ ᱵᱷᱟᱹᱜᱤ ᱥᱟᱺᱦᱤᱡ ᱴᱷᱤᱠᱟᱹ ᱠᱟᱜ ᱯᱮ, ᱢᱤᱫ ᱥᱮᱫ ᱥᱟᱹᱨᱤ ᱦᱚᱲ ᱟᱨ ᱢᱤᱫ ᱥᱮᱫ ᱮᱲᱮ ᱦᱚᱲ᱾ ᱱᱚᱣᱟ ᱛᱟᱞᱟᱨᱮ ᱟᱵᱚ ᱢᱮᱱᱟᱜ ᱵᱚᱱᱟ, ᱥᱟᱨᱱᱟ ᱨᱮᱭᱟᱜ ᱠᱟᱛᱷᱟ ᱫᱚ ᱢᱮᱱᱟᱜᱼᱟ᱾ ᱥᱟᱨᱱᱟ ᱫᱚ ᱱᱟ ᱮᱲᱮᱭᱟ ᱱᱟ ᱥᱟᱹᱨᱤᱭᱟ, ᱥᱟᱨᱱᱟ ᱫᱚ ᱢᱤᱫᱴᱤᱡ ᱯᱟᱦᱪᱟᱱ ᱠᱟᱱᱟ, ᱥᱟᱨᱱᱟ ᱫᱚ ᱢᱤᱫᱴᱤᱡ ᱩᱢᱩᱞ ᱠᱟᱱᱟ᱾ ᱛᱮᱦᱮᱧ ᱥᱟᱱᱛᱟᱲ ᱥᱩᱢᱩᱝᱟᱜ ᱨᱮᱯᱮᱡ ᱠᱟᱱᱟ, ᱱᱚᱣᱟ ᱫᱚ ᱥᱟᱹᱨᱤ ᱟᱨ ᱥᱟᱨᱱᱟ ᱨᱮᱭᱟᱜ ᱫᱚ᱾ ᱢᱩᱰᱟᱹ ᱠᱚᱣᱟᱜ ᱨᱮᱯᱮᱡ ᱫᱚ ᱵᱟᱹᱱᱩᱜᱼᱟ, ᱞᱟᱲᱠᱟ ᱠᱚᱣᱟᱜ ᱨᱮᱯᱮᱡ ᱦᱚᱸ ᱵᱟᱹᱱᱩᱜᱼᱟ, ᱟᱨ ᱵᱷᱟᱨᱚᱛ ᱫᱤᱥᱚᱢ ᱨᱮᱫᱚ ᱡᱚᱛᱚ ᱞᱮᱠᱟᱱ ᱦᱚᱲ ᱜᱮ ᱢᱮᱱᱟᱜ ᱵᱚᱱᱟ, ᱥᱟᱱᱛᱟᱲ ᱥᱩᱢᱩᱝ ᱫᱚ ᱵᱟᱹᱱᱩᱜ ᱵᱚᱱᱟ᱾ ᱚᱱᱟᱛᱮ ᱡᱟᱵ ᱡᱟᱵ ᱜᱮ 10 ᱥᱟᱞ ᱨᱮ ᱦᱚᱲ ᱞᱮᱠᱷᱟ ᱦᱩᱭᱩᱜ ᱠᱟᱱ ᱠᱷᱟᱱ, ᱯᱟᱞᱮ ᱥᱟᱨᱱᱟ ᱫᱷᱚᱨᱚᱢ ᱨᱮᱭᱟᱜ ᱦᱚᱲ ᱞᱮᱠᱷᱟ ᱨᱮᱜᱮ ᱰᱷᱮᱨ ᱦᱩᱭᱩᱜ ᱠᱟᱱᱟ, ᱢᱮᱱᱠᱷᱟᱱ ᱵᱟᱝᱜᱟᱞ ᱠᱤᱪᱷᱩ ᱜᱟᱱ ᱴᱚᱴᱷᱟ ᱨᱮ ᱞᱟᱠᱷ ᱞᱟᱠᱷ ᱜᱟᱱ ᱜᱮ ᱦᱚᱲ ᱥᱟᱹᱨᱤ ᱫᱷᱚᱨᱚᱢ ᱞᱮᱠᱟᱛᱮ ᱟᱠᱚᱣᱟᱜ ᱧᱩᱛᱩᱢ ᱠᱚ ᱚᱞ ᱦᱚᱪᱚᱭᱮᱫᱟ᱾ ᱚᱱᱟ ᱫᱚ ᱟᱵᱚᱣᱟᱜ ᱠᱚᱢᱤᱭᱩᱱᱤᱠᱮᱥᱚᱱ ᱨᱮᱭᱟᱜ ᱚᱵᱷᱟᱵ ᱠᱟᱱᱟ, ᱫᱩᱞᱟᱹᱲ ᱨᱮᱭᱟᱜ ᱚᱵᱷᱟᱵ ᱠᱟᱱᱟ, ᱟᱨ ᱚᱱᱟᱛᱮ ᱟᱵᱚ ᱱᱩᱱᱟᱹᱜ ᱫᱤᱱ ᱵᱚᱱ ᱛᱟᱭᱱᱚᱢ ᱟᱠᱟᱱᱟ᱾ ᱟᱯᱮ ᱵᱟᱰᱟᱭ ᱯᱮ, ᱥᱩᱨ ᱫᱤᱱ ᱜᱮ ᱟᱵᱚᱣᱟᱜ ᱥᱟᱱᱛᱟᱲᱤ ᱯᱟᱹᱨᱥᱤ 2003 ᱨᱮᱵᱚ ᱧᱟᱢ ᱠᱮᱜᱼᱟ᱾ ᱪᱮᱫᱟᱜ ᱵᱚ ᱧᱟᱢ ᱠᱮᱜᱼᱟ? ᱚᱱᱟ ᱞᱟᱹᱜᱤᱫ ᱢᱤᱫᱴᱤᱡ ᱱᱮᱛᱟᱭ ᱞᱟᱹᱠᱛᱤᱭᱟ, ᱚᱱᱟ ᱞᱟᱹᱜᱤᱫ ᱢᱤᱫᱴᱤᱡ ᱱᱤᱛᱤ ᱞᱟᱹᱠᱛᱤᱭᱟ, ᱟᱨ ᱚᱱᱟ ᱞᱟᱹᱜᱤᱫ ᱢᱤᱫᱴᱤᱡ ᱨᱚᱬᱱᱤᱛᱤ ᱞᱟᱹᱠᱛᱤ᱾ ᱡᱩᱫᱤ ᱟᱢ ᱚᱱᱟ ᱵᱷᱟᱥᱟ ᱵᱟᱢ ᱧᱩᱛᱩᱢ ᱫᱟᱲᱮᱭᱟᱜᱼᱟ ᱥᱟᱱᱛᱟᱲᱤ ᱵᱷᱟᱥᱟ, ᱮᱱᱠᱷᱟᱱ ᱠᱟᱹᱢᱤᱭᱟᱢ ᱪᱮᱫ ᱞᱮᱠᱟ ᱨᱮ? ᱚᱱᱠᱟ ᱜᱮ ᱫᱷᱚᱨᱚᱢ ᱦᱚᱸ ᱡᱩᱫᱤ ᱵᱟᱢ ᱪᱷᱟᱹᱴᱭᱟᱹᱨ ᱫᱟᱲᱮᱭᱟᱜᱼᱟ, ᱮᱱᱠᱷᱟᱱ ᱵᱟᱢ ᱠᱟᱹᱢᱤ ᱫᱟᱲᱮᱭᱟᱜᱼᱟ᱾ ᱟᱨ ᱡᱟᱦᱟᱱᱟᱜ ᱡᱤᱱᱤᱥ ᱜᱮ ᱡᱩᱫᱤ ᱟᱢ ᱮᱪᱤᱵᱷᱢᱮᱱᱴ, ᱡᱤᱛᱠᱟᱹᱨ ᱥᱟᱱᱟᱢ ᱠᱟᱱᱟ, ᱮᱱᱠᱷᱟᱱ ᱛᱤᱱᱟᱹᱜ ᱦᱚᱨ ᱜᱟᱱ ᱠᱟᱹᱢᱤ ᱦᱚᱨᱟ ᱫᱚ ᱟᱹᱰᱤ ᱞᱟᱹᱠᱛᱤ ᱜᱮᱭᱟ᱾ ᱟᱹᱞᱤᱧ ᱫᱚ 100 ᱥᱟᱞ ᱛᱟᱭᱱᱚᱢ ᱫᱚ ᱵᱟᱭ ᱪᱟᱞᱟᱜ ᱥᱟᱱᱟᱭᱮᱫ ᱞᱤᱧᱟ᱾ ᱟᱹᱞᱤᱧ ᱫᱚ ᱱᱚᱣᱟ ᱚᱲᱟᱜ ᱠᱷᱚᱱ ᱚᱰᱚᱠ ᱠᱟᱛᱮ ᱟᱨᱚ ᱢᱤᱫ ᱠᱟᱫᱟᱢ ᱟᱹᱞᱤᱧ ᱞᱤᱧ ᱧᱟᱢ ᱠᱟᱱᱟ᱾ ᱪᱮᱫᱟᱜ ᱵᱟᱝᱢᱟ ᱱᱤᱛᱚᱜ ᱭᱩᱛᱷ ᱟᱨ ᱥᱴᱩᱰᱮᱱᱴ ᱠᱚ ᱟᱵᱚ ᱠᱚᱞᱮᱡᱽ ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ, ᱱᱩᱠᱩᱣᱟᱜ ᱛᱤᱨᱮ ᱱᱩᱱᱟᱹᱜ ᱫᱟᱲᱮ ᱢᱮᱱᱟᱜᱼᱟ, ᱡᱟᱦᱟᱸ ᱛᱤᱨᱮ ᱵᱚ ᱢᱮᱱᱟ ᱟᱵᱚ ᱥᱟᱨᱱᱟ ᱫᱷᱚᱨᱚᱢ ᱵᱚ ᱡᱤᱛᱠᱟᱹᱨ ᱫᱟᱲᱮᱭᱟᱜᱼᱟ᱾ ᱚᱱᱟ ᱞᱟᱹᱜᱤᱫ ᱪᱮᱫᱟᱜ ᱞᱤᱧ ᱢᱮᱱ ᱫᱟᱲᱮᱭᱟᱜ ᱠᱟᱱᱟ? ᱚᱱᱟ ᱫᱚ ᱚᱱᱟ ᱛᱮᱞᱤᱧ ᱢᱮᱱ ᱫᱟᱲᱮᱭᱟᱜ ᱠᱟᱱᱟ, ᱚᱱᱮ ᱡᱮ ᱟᱵᱚ ᱴᱷᱮᱱ ᱢᱤᱫᱴᱤᱡ ᱢᱮᱱᱟᱜᱼᱟ ᱞᱤᱰᱟᱨᱥᱤᱯ ᱨᱮᱭᱟᱜ ᱠᱟᱛᱷᱟ, ᱞᱤᱰᱟᱨᱥᱤᱯ ᱚᱠᱚᱭ ᱡᱤᱛᱠᱟᱹᱨ ᱫᱟᱲᱮᱭᱟᱜᱼᱟ?